ᱥᱟᱱᱛᱟᱞᱤ ᱤᱱᱥᱟᱭᱤᱴ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱮᱦᱮᱧ ᱫᱚᱵᱚᱱ ᱜᱟᱞᱢᱟᱨᱟᱣᱟ ᱡᱮ ᱱᱚᱰᱮ ᱵᱚᱱ ᱧᱮᱞ ᱮᱫᱟ ᱛᱮᱦᱮᱧ ᱫᱚ ᱥᱟᱱᱛᱟᱞᱤ ᱚᱞᱪᱤᱠᱤ ᱨᱮᱱᱟᱜ ᱡᱟᱦᱟᱸ ᱵᱚᱨᱱᱚᱢᱟᱞᱟ ᱠᱚ ᱢᱮᱱᱟᱜ ᱟᱠᱟᱫᱟ ᱥᱮ ᱟᱠᱷᱚᱨ ᱢᱟᱞᱟ ᱠᱚ, ᱚᱱᱟ ᱠᱚ ᱛᱟᱞᱟ ᱛᱮᱜᱮ ᱟᱵᱚ ᱛᱮᱦᱮᱧ ᱛᱷᱚᱲᱟ ᱞᱮᱠᱟᱛᱮ ᱵᱚᱱ ᱵᱟᱲᱟᱭᱟ᱾ ᱚᱛ ᱫᱚ ᱪᱮᱫ ᱦᱮᱱᱟᱜ ᱟᱠᱟᱫᱟ? ᱚᱲᱟᱜ᱾ ᱱᱚᱰᱮ ᱟᱵᱚ ᱵᱚᱱ ᱧᱟᱢ ᱮᱫᱟ ᱚ ᱛᱮᱫᱚ ᱚᱲᱟᱜ, ᱦᱮᱸ ᱥᱮ? ᱛᱟᱨᱯᱚᱨᱮ ᱚᱛ ᱛᱮᱫᱚ ᱛᱟᱞᱮ, ᱚᱜ ᱛᱮᱫᱚ ᱜᱟᱰᱟ, ᱟᱨ ᱚᱝ ᱛᱮᱫᱚ ᱚᱨᱚᱝ, ᱟᱨ ᱚᱞ ᱛᱮᱫᱚ ᱞᱚᱴᱟ, ᱟ ᱛᱮᱫᱚ ᱟᱯᱮᱞ, ᱟᱜ ᱛᱮᱫᱚ ᱠᱚᱠᱚᱨ, ᱟᱡ ᱛᱮᱫᱚ ᱡᱚᱡᱚ, ᱟᱨ ᱟᱢ ᱛᱮᱫᱚ ᱢᱮᱫ, ᱟᱹᱣ ᱛᱮᱫᱚ ᱥᱟᱠᱣᱟ, ᱤ ᱛᱮᱫᱚ ᱤᱞ, ᱤᱥ ᱛᱮᱫᱚ ᱥᱚᱥᱚ, ᱤᱦᱚ ᱛᱮᱫᱚ ᱦᱟᱹᱠᱩ, ᱤᱧ ᱛᱮᱫᱚ ᱧᱤᱫᱟᱹ,